ᱩᱠᱩᱫ ᱫᱤ, ᱪᱮᱫ ᱮᱢ ᱪᱤᱠᱟᱹᱭᱮᱫᱟ? ᱟᱨ ᱪᱮᱫ ᱮᱢ ᱪᱤᱠᱟᱹᱭᱟ? ᱱᱤᱛᱚᱜ ᱜᱤᱧ ᱡᱚᱜ ᱠᱮᱫᱟ ᱟᱨ ᱱᱩᱠᱩ ᱢᱮᱨᱚᱢ ᱦᱟᱱᱮ ᱵᱷᱮᱲᱟ ᱞᱮᱠᱟᱛᱮ ᱠᱚ ᱯᱮᱨᱮᱡ ᱠᱟᱫᱟ᱾ ᱟᱫᱚ ᱚᱱᱟᱜᱤᱧ ᱡᱚᱭᱮᱫ ᱛᱟᱦᱮᱱᱟ᱾ ᱢᱟ ᱫᱩᱲᱩᱵ ᱢᱮ᱾ ᱤᱦᱟ ᱫᱤ, ᱢᱮᱱᱮᱫ ᱛᱟᱦᱮᱱᱤᱧ, ᱟᱯᱮ ᱫᱚᱯᱮ ᱟᱯᱷᱚᱨ ᱵᱟᱲᱟ ᱠᱮᱫᱟ ᱥᱮ ᱵᱟᱝᱟ? ᱟᱨ ᱟᱞᱚᱢ ᱢᱮᱱᱟ ᱱᱟ, ᱟᱯᱷᱚᱨ ᱱᱟᱦᱮᱞ ᱞᱮ ᱟᱝᱜᱽᱨᱟ ᱟᱠᱟᱫᱟ᱾ ᱦᱟᱹᱱᱤ ᱢᱟᱨᱟᱝ ᱤᱡ ᱥᱮᱛᱟᱜ ᱨᱮ ᱩᱰᱩᱠ ᱠᱚᱜ ᱠᱟᱱᱟᱭ ᱟᱨ ᱵᱮᱨ ᱦᱟᱹᱥᱩᱨᱮ ᱵᱚᱞᱚᱜ ᱠᱟᱱᱟ᱾ ᱠᱟᱹᱢᱤ ᱨᱮᱱᱟᱜ ᱫᱚ ᱫᱷᱮᱭᱟᱱ ᱜᱮ ᱵᱟᱝ ᱛᱟᱭ᱾ ᱤᱧ ᱫᱚ ᱱᱩᱭ ᱵᱟᱵᱟ ᱦᱚᱲ ᱥᱟᱞᱟᱜ ᱫᱚᱧ ᱫᱮᱠᱷᱟ ᱪᱟᱵᱟᱭᱮᱱᱟ᱾ ᱟᱨ ᱟᱞᱚᱢ ᱢᱮᱱᱟ ᱫᱤ, ᱡᱚᱛᱚ ᱵᱟᱵᱟ ᱦᱚᱲ ᱜᱮᱠᱚ ᱱᱤᱝᱠᱟᱱ ᱜᱮᱭᱟ᱾ ᱛᱟᱣ ᱨᱮᱦᱚᱸ ᱥᱮ ᱱᱟ, ᱟᱯᱮ ᱨᱮᱱ ᱫᱚ ᱧᱮᱞ ᱢᱮ ᱛᱤᱱᱟᱹᱜ ᱮ ᱠᱟᱹᱢᱤᱭᱟ, ᱟᱞᱮ ᱨᱮᱱ ᱫᱚ ᱱᱤᱱᱟᱹᱜ ᱦᱚᱸ ᱵᱟᱭ ᱜᱟᱱᱚᱜᱼᱟ᱾ ᱟᱯᱮ ᱫᱚ ᱧᱮᱞ ᱢᱮ, ᱟᱯᱷᱚᱨ ᱦᱚᱸᱯᱮ ᱟᱯᱷᱚᱨ ᱠᱮᱫᱟ, ᱟᱞᱮ ᱫᱚ ᱟᱯᱷᱚᱨ ᱦᱚᱸ ᱟᱹᱣᱨᱤ ᱞᱮ ᱟᱯᱷᱚᱨᱟ᱾ ᱦᱟᱱᱮ ᱛᱮᱦᱮᱧᱤᱧ ᱢᱮᱛᱟ ᱦᱟᱫᱮᱭᱟ ᱟᱯᱷᱚᱨ ᱠᱟᱜᱼᱟ ᱞᱟᱝ, ᱛᱚ ᱥᱮᱛᱟᱜ ᱨᱮ ᱪᱟᱞᱟᱣ ᱟᱠᱟᱱᱟᱭ, ᱱᱤᱛ ᱦᱚᱸ ᱟᱹᱣᱨᱤ ᱦᱤᱡᱩᱜᱼᱟᱭ᱾ ᱚᱠᱟ ᱛᱮᱪᱚᱭ ᱪᱟᱞᱟᱣ ᱟᱠᱟᱱᱟ ᱟᱫᱚ? ᱳ ᱫᱤᱧ ᱦᱤᱲᱤᱧ ᱠᱟᱫᱟ᱾ ᱢᱮᱱᱮᱫ ᱛᱟᱦᱮᱱ ᱫᱮᱞᱟᱝ ᱥᱮ ᱜᱟᱹᱰᱭᱟᱹ ᱥᱮᱫ ᱟᱲᱟᱜ ᱠᱚᱞᱟᱝ ᱥᱤᱫ ᱟᱹᱜᱩᱭᱟ᱾ ᱟᱲᱟᱜ ᱥᱤᱫ? ᱦᱮᱸ, ᱚᱲᱟᱜ ᱨᱮ ᱪᱮᱫ ᱦᱚᱸ ᱩᱛᱩ ᱵᱟᱹᱱᱩᱜ ᱛᱟᱞᱮᱭᱟ᱾ ᱛᱚᱵᱮ ᱫᱮᱞᱟᱝ, ᱟᱲᱟᱜ ᱜᱤᱧ ᱥᱤᱫ ᱟᱹᱜᱩᱭᱟ, ᱴᱷᱤᱠ ᱜᱮᱭᱟ, ᱚᱱᱟ ᱜᱮ ᱦᱟᱸᱜ ᱤᱧ ᱨᱟᱥᱮᱭᱟ ᱦᱟᱸᱜ ᱟᱹᱭᱩᱵ ᱵᱮᱞᱟ᱾ ᱟᱝᱜᱽᱨᱟ ᱵᱷᱚᱨᱟ ᱠᱟᱛᱮᱢ ᱦᱮᱡ ᱮᱱᱟ? ᱦᱚᱲ ᱡᱚᱛᱚ ᱠᱚ ᱟᱯᱷᱚᱨ ᱪᱟᱵᱟ ᱠᱮᱫᱟ, ᱚᱱᱟ ᱠᱚᱫᱚ ᱢᱮᱫ ᱨᱮᱫᱚ ᱵᱟᱝ ᱥᱚᱡᱷᱟᱜ ᱠᱟᱱ ᱛᱟᱢᱟ? ᱦᱟᱱᱮ ᱮᱱᱟᱝ ᱨᱮᱢ ᱪᱟᱞᱟᱣ ᱟᱠᱟᱱᱟ, ᱦᱟᱱᱮ ᱤᱧ ᱛᱮᱢ ᱦᱤᱡᱩᱜ ᱠᱟᱱ, ᱪᱮᱫ ᱮᱢ ᱪᱤᱠᱟ ᱠᱮᱫᱟ? ᱦᱚᱲ ᱡᱚᱛᱚ ᱠᱚ ᱟᱯᱷᱚᱨ ᱪᱟᱵᱟ ᱠᱮᱫᱟ, ᱛᱤᱥᱮᱢ ᱟᱯᱷᱚᱨᱟ ᱟᱢ? ᱤᱧᱟᱹᱜ ᱵᱚᱦᱚᱜ ᱡᱚᱛᱚᱢ ᱡᱚᱢ ᱪᱟᱵᱟ ᱠᱮᱫᱟ᱾ ᱤᱧ ᱫᱚ ᱠᱷᱟᱹᱞᱤ ᱯᱟᱣᱨᱟ ᱟᱨ ᱯᱟᱣᱨᱟ᱾ ᱟᱢ ᱦᱮᱨᱮᱞ ᱫᱚ ᱫᱤᱱᱟᱹᱢ ᱜᱤᱧ ᱢᱮᱛᱟᱢ ᱠᱟᱱᱟ, ᱠᱟᱛᱷᱟ ᱜᱮ ᱵᱟᱢ ᱵᱩᱡᱽ ᱮᱫᱟ᱾ ᱛᱤᱦᱤᱧ ᱫᱚᱞᱟᱝ ᱮᱢᱟᱢ ᱜᱮᱭᱟ ᱠᱷᱟᱱ ᱫᱚ, ᱮᱠᱫᱚᱢ ᱵᱚᱦᱚᱜ ᱮ ᱡᱚᱢ ᱪᱟᱵᱟᱭ ᱛᱟᱢᱟ᱾ ᱚᱲᱟᱜ ᱫᱚ ᱠᱟᱹᱢᱤ ᱫᱟᱹᱢᱤ ᱵᱟᱝ, ᱠᱷᱟᱹᱞᱤ ᱯᱟᱣᱨᱟ ᱟᱨ ᱯᱟᱣᱨᱟ᱾ ᱵᱟᱯᱨᱮ, ᱟᱢ ᱦᱮᱨᱮᱞ ᱫᱚ ᱢᱚᱨᱚᱱ ᱜᱮ ᱵᱟᱝ ᱦᱩᱭᱩᱜ ᱠᱟᱱ ᱛᱟᱢᱟ, ᱛᱟᱦᱮᱱ ᱢᱮ ᱚᱱᱠᱟ ᱜᱮ᱾ ᱫᱮᱞᱟᱝ ᱱᱟ ᱟᱞᱟᱝ ᱫᱚ᱾ ᱮᱠᱫᱚᱢᱮ ᱤᱡᱟ ᱪᱟᱵᱟ ᱢᱮᱭᱟ᱾ ᱛᱟᱦᱮᱸ ᱠᱚᱜ ᱢᱮ ᱚᱱᱠᱟ ᱜᱮ, ᱚᱠᱚᱭ ᱵᱮᱨᱮᱫ ᱢᱮᱭᱟ ᱟᱢ ᱫᱚ?